ᱛᱟᱨᱱᱟ, ᱛᱟᱦᱟᱨᱮ ᱛᱟᱱᱟᱱᱟ ᱦᱳ, ᱛᱟᱦᱟᱨᱮ ᱛᱟᱱᱟᱱᱟ ᱛᱟᱨᱱᱟ, ᱛᱟᱦᱟᱨᱮ ᱛᱟᱱᱟᱱᱟ ᱦᱳ, ᱛᱟᱦᱟᱨᱮ ᱛᱟᱱᱟᱱᱟ ᱛᱟᱨᱱᱟ, ᱱᱟ, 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 ᱦᱳ᱾ ᱱᱚᱜᱼᱚᱭ ᱢᱤᱫᱴᱮᱡ ᱨᱟᱹᱲ, ᱟᱨᱦᱚᱸ ᱟᱸᱡᱚᱢ ᱢᱮ ᱢᱤᱫᱴᱮᱡ᱾ ᱛᱟᱦᱟᱨᱮ ᱛᱟ ᱱᱟᱱᱟ ᱛᱟᱨᱱᱟ, ᱛᱟᱨᱮ ᱛᱟ ᱱᱟᱱᱟ ᱱᱟ ᱦᱳ᱾ ᱛᱟᱦᱟᱨᱮ ᱛᱟ ᱱᱟᱱᱟ ᱛᱟᱨᱱᱟ, ᱛᱟᱦᱟᱨᱮ ᱛᱟ ᱱᱟᱱᱟ ᱛᱟᱨᱱᱟ, ᱱᱟ, ᱱᱟ, ᱱᱟ ᱦᱳ᱾ ᱚᱱᱮ ᱵᱟᱹᱨᱭᱟᱹᱛ ᱠᱚᱠᱚ ᱡᱚᱠᱷᱚᱱ ᱠᱩᱲᱤ ᱚᱲᱟᱜ ᱠᱚ ᱪᱟᱞᱟᱜᱼᱟ, ᱩᱱ ᱡᱚᱠᱷᱮᱡ ᱫᱚ ᱥᱮᱨᱮᱧ ᱥᱮᱨᱮᱧ ᱛᱮᱜᱮ ᱠᱚ ᱠᱩᱞᱤ ᱠᱩᱯᱩᱞᱤᱜᱼᱟ, ᱵᱚᱞᱮ, "ᱪᱮᱫ ᱞᱮᱠᱟ ᱛᱮᱯᱮ ᱦᱮᱡ ᱮᱱᱟ, ᱰᱟᱦᱟᱨ ᱨᱮ ᱪᱮᱫ ᱞᱮᱠᱟ ᱦᱩᱭ ᱞᱮᱱᱟ?" ᱚᱱᱟ ᱮᱠᱷᱮᱱ ᱥᱮᱨᱮᱧ ᱥᱮᱨᱮᱧ ᱛᱮᱜᱮ ᱦᱩᱭᱩᱜᱼᱟ᱾ ᱟᱨ ᱩᱱᱠᱩ ᱦᱚᱸ ᱥᱮᱨᱮᱧ ᱥᱮᱨᱮᱧ ᱛᱮᱜᱮ ᱠᱚ ᱤᱭᱟᱹᱣᱟᱠᱚ, ᱚᱱᱟ ᱨᱮᱭᱟᱜ ᱛᱮᱞᱟ ᱠᱚ ᱮᱢᱟ ᱠᱚᱣᱟ᱾ ᱢᱮᱱᱠᱷᱟᱱ ᱫᱚ ᱟᱵᱚᱣᱟᱜ ᱚᱠᱟᱴᱟᱜ ᱨᱟᱹᱲ ᱢᱮᱱᱟᱜᱼᱟ, ᱚᱱᱟ ᱫᱚ ᱚᱱᱟ ᱵᱷᱤᱛᱨᱤ ᱨᱮᱜᱮ ᱛᱟᱦᱮᱱ ᱦᱩᱭᱩᱜ ᱛᱟᱢᱟ ᱟᱢ ᱫᱚ᱾ ᱛᱚᱵᱮ ᱟᱱᱛᱮ ᱱᱚᱣᱟ ᱥᱟᱱᱛᱟᱞ ᱠᱚᱣᱟᱜ ᱚᱱᱟ ᱚᱠᱟᱴᱟᱜ ᱟᱹᱨᱤᱪᱟᱹᱞᱤ ᱨᱮ ᱚᱱᱟ ᱨᱟᱹᱲ ᱢᱮᱱᱟᱜ, ᱚᱱᱟ ᱫᱚ ᱦᱩᱭᱩᱜᱼᱟ᱾ ᱟᱪᱪᱷᱟ, ᱛᱷᱚᱲᱟ ᱥᱮᱨᱮᱧᱟᱜ ᱢᱮ ᱫᱷᱟᱨᱟ, ᱪᱮᱫ ᱞᱮᱠᱟ ᱦᱩᱭᱩᱜ ᱠᱟᱱᱟ? ᱛᱚ ᱵᱩᱡᱷᱟᱹᱜᱼᱟ᱾ ᱚᱱᱟ ᱨᱮᱭᱟᱜ ᱨᱟᱹᱲ ᱚᱠᱟ ᱞᱮᱠᱟ ᱥᱮ ᱚᱱᱟ ᱚᱠᱟ ᱡᱚᱠᱷᱮᱡ ᱠᱟᱛᱷᱟ ᱵᱚᱞᱮ ᱚᱱᱟ ᱥᱮ ᱪᱮᱫ? ᱥᱮᱨᱮᱧ, ᱱᱚᱣᱟ ᱛᱷᱚᱲᱟ ᱜᱟᱱ᱾ ᱛᱟᱦᱟᱨ ᱛᱟᱵᱚᱱ, ᱛᱟᱦᱟᱨ ᱛᱟ ᱛᱟᱭᱚᱢ᱾ ᱦᱮᱸ, ᱛᱟᱦᱟᱨ ᱛᱟ ᱛᱟᱭᱚᱢ ᱚᱱᱟ ᱠᱟᱛᱷᱟ ᱵᱷᱚᱨᱟᱣᱟ ᱚᱸᱰᱮ᱾ ᱦᱳᱭ᱾ ᱟᱫᱚ ᱥᱮᱫᱟᱭ ᱫᱚ ᱮᱱᱛᱮᱫ ᱟᱵᱚ ᱫᱚ ᱚᱱᱟ ᱥᱮᱨᱮᱧ ᱚᱠᱟ ᱠᱚ, ᱚᱱᱟ ᱫᱚ ᱟᱵᱚ ᱮᱠᱫᱚᱢ ᱯᱩᱨᱟᱹᱯᱩᱨᱤ ᱥᱟᱱᱛᱟᱞᱤ ᱫᱚ ᱵᱟᱝ ᱛᱟᱦᱮᱸ ᱠᱟᱱᱟ, ᱵᱩᱡᱷᱟᱹᱣ? ᱚᱱᱟ ᱫᱚ ᱪᱮᱫ ᱠᱟᱢᱟᱨ ᱵᱷᱟᱥᱟᱢ ᱢᱮᱛᱟᱜᱼᱟ ᱥᱮ ᱪᱮᱫ ᱵᱷᱟᱥᱟ ᱛᱚ, ᱦᱮᱸ, ᱚᱱᱟᱛᱮ ᱛᱟᱦᱮᱸ ᱠᱟᱱᱟ᱾ ᱚᱱᱟᱛᱮ ᱱᱚᱣᱟ ᱡᱟᱶᱟᱭ ᱫᱷᱩᱛᱤ ᱛᱟᱦᱟᱸ ᱨᱮᱛᱟ ᱨᱮᱭᱟᱜ ᱚᱠᱟ ᱠᱚ ᱠᱟᱛᱷᱟ, ᱚᱱᱟ ᱫᱚ ᱩᱱᱤ ᱚᱠᱚᱭ ᱜᱩᱨᱩ ᱵᱟᱵᱟᱭ ᱪᱮᱫ ᱠᱟᱜ ᱠᱚ ᱥᱮᱭ ᱥᱚᱢᱚᱭ ᱚᱱᱠᱟ ᱜᱮ᱾ ᱠᱤᱱᱟᱹ ᱠᱤᱱᱟᱹ ᱟᱣᱟᱭᱞᱟ ᱦᱟᱹᱛᱤ ᱥᱮ ᱜᱷᱳᱲᱟ ᱦᱳ, ᱠᱤᱱᱟᱹ ᱠᱤᱱᱟᱹ ᱟᱣᱟᱭᱞᱟ ᱰᱩᱵᱟᱹ ᱡᱟᱹᱱᱩᱢ ᱵᱟᱹᱨᱤᱭᱟᱹ, ᱫᱷᱳᱞᱳ ᱢᱳᱞᱳ ᱫᱷᱳᱞᱳ ᱢᱳᱞᱳ ᱟᱣᱞᱮ ᱦᱳ ᱵᱟᱹᱨᱤᱭᱟᱹ᱾ ᱠᱤᱱᱟᱹ ᱠᱤᱱᱟᱹ ᱟᱣᱟᱭᱞᱟ ᱦᱟᱹᱛᱤ ᱥᱮ ᱜᱷᱚᱲᱟ ᱦᱳ, ᱠᱤᱱᱟᱹ ᱠᱤᱱᱟᱹ ᱟᱣᱟᱭᱞᱟ, ᱞᱩᱜ ᱡᱟᱹᱱᱩᱢ ᱵᱟᱹᱨᱤᱭᱟᱹ, ᱫᱷᱚᱞᱚ ᱢᱚᱞᱚ ᱫᱷᱚᱞᱚ ᱢᱚᱞᱚ ᱟᱣᱞᱮ ᱦᱚ ᱵᱟᱹᱨᱤᱭᱟᱹ᱾ ᱚᱱᱮ ᱵᱚᱞᱮ ᱠᱚ ᱠᱩᱞᱤ ᱠᱮᱫ ᱠᱚᱣᱟ, ᱵᱚᱞᱮ, ᱪᱮᱫ ᱞᱮᱠᱟᱛᱮ ᱱᱚᱰᱮ ᱫᱚᱯᱮ ᱥᱮᱴᱮᱨ ᱮᱱᱟ, ᱦᱟᱹᱛᱤ ᱥᱮ ᱛᱮ ᱥᱟᱫᱚᱢ ᱛᱮ? ᱡᱮ ᱟᱯᱮ ᱱᱚᱜᱼᱚᱭ ᱡᱮ ᱱᱩᱱᱟᱹᱜ ᱜᱟᱱ ᱫᱷᱩᱞᱟᱹ ᱢᱩᱞᱟᱹ ᱠᱚ ᱧᱮᱞᱚᱜ ᱠᱟᱱ, ᱟᱹᱰᱤ ᱢᱩᱞᱤᱱ ᱯᱮ ᱧᱮᱞᱚᱜ ᱠᱟᱱ, ᱦᱮᱸ, ᱟᱫᱚ ᱩᱱᱠᱩ ᱥᱮᱫ ᱦᱟᱸᱜ ᱠᱚ ᱚᱱᱟ ᱠᱚ ᱥᱮᱨᱮᱧ ᱨᱩᱣᱟᱹᱲ ᱟᱠᱚᱣᱟ᱾ ᱡᱚᱦᱟᱨ ᱜᱮ᱾ ᱛᱮᱦᱮᱧ ᱟᱵᱚ ᱵᱚᱱ ᱧᱟᱢ ᱟᱠᱟᱫ ᱠᱚᱣᱟ ᱱᱚᱰᱮ ᱜᱟᱞᱢᱟᱨᱟᱣ ᱞᱟᱹᱜᱤᱫ ᱛᱮ, ᱵᱤᱥᱮᱥ ᱠᱟᱭᱛᱮ ᱛᱮᱦᱮᱧ ᱱᱚᱝᱠᱟᱱᱟᱜ ᱚᱠᱛᱮ ᱨᱮ ᱟᱵᱚ ᱵᱚᱱ ᱥᱮᱴᱮᱨ ᱟᱠᱟᱱᱟ, ᱡᱟᱦᱟᱸ ᱫᱚ ᱡᱟᱦᱟᱸ ᱠᱚ ᱟᱵᱚᱣᱟᱜ ᱰᱤᱴᱷᱩᱨ ᱟᱲᱟᱝ ᱦᱮᱱᱟᱜ ᱛᱟᱵᱚᱱᱟ, ᱥᱮᱨᱮᱧ ᱨᱮᱭᱟᱜ ᱨᱟᱹᱲ ᱠᱚ, ᱱᱚᱣᱟ ᱠᱚ ᱵᱟᱹᱭ ᱵᱟᱹᱭᱛᱮ ᱮᱴᱟᱜ ᱥᱮᱫ ᱪᱟᱞᱟᱜ ᱠᱟᱱᱟ᱾ ᱟᱨ ᱚᱱᱠᱟ ᱞᱮᱠᱟᱛᱮ ᱫᱟᱨᱟᱭ ᱠᱟᱱ ᱫᱤᱱ ᱛᱤᱱᱟᱹᱜ ᱜᱟᱱ ᱱᱚᱣᱟ ᱵᱚᱱ ᱨᱟᱹᱠᱷᱤ ᱡᱚᱜᱟᱣ ᱫᱟᱲᱮᱭᱟᱜᱼᱟ ᱥᱮ ᱱᱚᱣᱟ ᱵᱚᱱ ᱯᱟᱥᱱᱟᱣ ᱤᱫᱤ ᱫᱟᱲᱮᱭᱟᱜᱼᱟ, ᱟᱹᱰᱤ ᱢᱟᱨᱟᱝ ᱠᱩᱠᱞᱤ ᱪᱤᱱᱦᱟᱹ ᱨᱮ ᱢᱮᱱᱟᱜ ᱵᱚᱱᱟ᱾ ᱟᱨ ᱚᱱᱠᱟ ᱞᱮᱠᱟᱨᱮ ᱛᱮᱦᱮᱧ ᱱᱚᱣᱟ ᱠᱚ ᱪᱮᱛᱟᱱ ᱨᱮ ᱜᱟᱞᱢᱟᱨᱟᱣ ᱞᱟᱹᱜᱤᱫ ᱛᱮ ᱟᱵᱚ ᱵᱚᱱ ᱧᱟᱢ ᱟᱠᱟᱫ ᱠᱚᱣᱟ ᱢᱚᱱᱳᱨᱚᱧᱡᱚᱱ ᱢᱩᱨᱢᱩ, ᱢᱚᱱᱳᱨᱚᱧᱡᱚᱱ ᱥᱚᱨᱮᱱ ᱟᱨ ᱟᱵᱚᱨᱮᱱ ᱢᱟᱱᱚᱛᱟᱱ ᱥᱮᱞᱠᱩ ᱴᱩᱰᱩ᱾ ᱱᱩᱠᱩ ᱴᱷᱮᱱ ᱠᱷᱚᱱ ᱜᱮ ᱟᱵᱚ ᱵᱟᱰᱟᱭ ᱞᱟᱹᱜᱤᱫ ᱵᱚᱱ ᱠᱩᱨᱩᱢᱩᱴᱩᱭᱟ ᱡᱮ ᱱᱤᱛᱟᱜ ᱡᱟᱦᱟᱸ ᱠᱚ ᱥᱮᱨᱮᱧ ᱟᱸᱡᱚᱢᱚᱜ ᱠᱟᱱ ᱥᱮ ᱮᱱᱟᱱ ᱚᱠᱛᱮ ᱨᱮ ᱡᱟᱦᱟᱸ ᱠᱚ ᱥᱮᱨᱮᱧᱚᱜ ᱠᱟᱱ ᱛᱟᱦᱮᱸ ᱠᱟᱱ, ᱡᱮᱞᱮᱠᱟ ᱟᱵᱚ ᱢᱤᱫ ᱜᱷᱟᱹᱲᱤ ᱞᱟᱦᱟ ᱟᱵᱚ ᱵᱚᱱ ᱟᱸᱡᱚᱢᱮᱫ ᱛᱟᱦᱮᱸ ᱠᱟᱱᱟ ᱡᱮ ᱡᱟᱶᱟᱭ ᱫᱷᱩᱛᱤ ᱨᱮᱱᱟᱜ ᱪᱟᱞᱟᱜ ᱚᱠᱛᱮ ᱨᱮ ᱚᱠᱟ ᱞᱮᱠᱟᱱ ᱥᱮᱨᱮᱧ ᱠᱚ ᱥᱮ ᱚᱠᱟ ᱚᱠᱛᱮ ᱨᱮ ᱪᱮᱫ ᱞᱮᱠᱟ ᱠᱚ ᱥᱮᱨᱮᱧᱟ, ᱱᱚᱣᱟ ᱟᱨᱦᱚᱸ ᱠᱷᱟᱹᱱᱫᱽᱨᱤ ᱛᱮ ᱟᱵᱚ ᱵᱟᱲᱟᱭ ᱞᱟᱹᱜᱤᱫ ᱵᱚᱱ ᱠᱩᱨᱩᱢᱩᱴᱩᱭᱟ᱾ ᱚᱱᱟ ᱠᱷᱚᱱ ᱞᱟᱦᱟᱨᱮ ᱛᱷᱚᱲᱟ ᱜᱟᱱ ᱱᱩᱠᱩ ᱯᱮᱱᱮ ᱦᱚᱲᱟᱜ ᱡᱤᱭᱚᱱ ᱪᱚᱨᱤᱛ ᱪᱮᱛᱟᱱ ᱨᱮ ᱟᱵᱚ ᱵᱟᱲᱟᱭ ᱞᱟᱹᱜᱤᱫ ᱵᱚᱱ ᱠᱩᱨᱩᱢᱩᱴᱩᱭᱟ᱾ ᱥᱟᱱᱟᱢ ᱠᱷᱚᱱ ᱢᱟᱲᱟᱝ ᱨᱮ ᱟᱵᱚᱨᱮᱱ ᱱᱚᱰᱮ ᱩᱢᱮᱨ ᱠᱷᱚᱱ ᱞᱟᱹᱴᱩ ᱢᱮᱱᱟᱭ ᱛᱟᱵᱚᱱᱟ ᱢᱚᱱᱳᱨᱚᱧᱡᱚᱱ ᱥᱚᱨᱮᱱ᱾ ᱱᱩᱭᱟᱜ ᱩᱯᱨᱩᱢ ᱟᱹᱰᱤ ᱦᱚᱲ ᱜᱮ ᱵᱚᱱ ᱵᱟᱲᱟᱭ ᱜᱮᱭᱟ, ᱪᱮᱫᱟᱜ ᱥᱮ ᱱᱤᱛ ᱫᱚ ᱟᱹᱫᱤᱵᱟᱹᱥᱤ ᱠᱚᱞᱞᱟᱱ ᱥᱚᱢᱤᱛᱤ ᱨᱮ ᱡᱚᱯᱲᱟᱣ ᱢᱮᱱᱟᱭᱟ᱾ ᱚᱱᱟ ᱠᱷᱚᱱ ᱟᱨᱦᱚᱸ ᱛᱷᱚᱲᱟ ᱩᱠᱩ ᱫᱟᱱᱟᱝ ᱢᱟᱪᱷᱟ, ᱟᱹᱰᱤ ᱩᱠᱩ ᱫᱟᱱᱟᱝ ᱫᱚ ᱵᱟᱝ, ᱟᱭᱥᱳᱣᱟᱠᱥ ᱨᱮᱱ ᱦᱚᱸ ᱢᱤᱫ ᱟᱺᱜᱤᱵᱷᱟᱨ ᱜᱚᱜ ᱟᱠᱟᱫᱤᱡ ᱠᱟᱱᱟᱭ ᱟᱨ ᱟᱭᱥᱳᱣᱟᱠᱥ ᱨᱮ ᱫᱚ ᱱᱚᱣᱟ ᱠᱚ ᱨᱟᱹᱠᱷᱤ ᱡᱚᱜᱟᱣ ᱨᱮᱭᱟᱜ ᱠᱟᱹᱢᱤ ᱜᱮ ᱠᱟᱹᱢᱤᱭᱮᱫ ᱠᱟᱱᱟ᱾ ᱚᱱᱟ ᱞᱮᱠᱟᱨᱮ ᱯᱟᱹᱦᱤᱞ ᱨᱮ ᱱᱚᱣᱟ ᱜᱮ ᱵᱟᱲᱟᱭ ᱡᱚᱝ ᱨᱮᱭᱟᱜ, ᱱᱚᱜᱼᱚᱭ ᱡᱮ ᱢᱤᱫ ᱵᱟᱨ ᱥᱮᱨᱮᱧ ᱟᱢᱮᱢ ᱥᱮᱨᱮᱧᱮᱫ ᱠᱟᱱ ᱛᱟᱦᱮᱱ ᱛᱟᱵᱚᱱᱟ, ᱱᱚᱜᱼᱚ ᱱᱚᱣᱟ ᱠᱚ ᱥᱮᱨᱮᱧ ᱚᱠᱚᱭ ᱠᱚ ᱴᱷᱮᱡ ᱮᱢ ᱪᱮᱫ ᱟᱠᱟᱫᱟ? ᱟᱢᱨᱮᱱ ᱜᱩᱨᱩ ᱞᱮᱠᱟ ᱛᱮᱫᱚ ᱚᱠᱚᱭ ᱠᱚᱢ ᱢᱟᱱᱟᱣ ᱵᱟᱛᱟᱣ ᱟᱠᱟᱫ ᱠᱚᱣᱟ? ᱱᱚᱣᱟ ᱛᱮ ᱮᱠᱷᱮᱱ ᱜᱩᱨᱩ ᱞᱮᱠᱟ ᱛᱮᱫᱚ ᱪᱮᱫ ᱫᱚ ᱵᱟᱝ ᱦᱩᱭ ᱠᱟᱱᱟ᱾ ᱱᱚᱣᱟ ᱠᱚ ᱥᱮᱨᱮᱧ ᱫᱚ ᱟᱵᱚᱨᱮᱱ ᱚᱠᱚᱭ ᱠᱚ ᱦᱟᱯᱲᱟᱢ ᱠᱚ ᱛᱟᱦᱮᱸ ᱠᱟᱱ, ᱵᱟᱵᱟ ᱛᱟᱠᱚ ᱥᱮ ᱩᱱᱠᱩ ᱜᱚᱲᱚᱢᱵᱟ ᱛᱟᱠᱚ, ᱱᱩᱠᱩ ᱥᱚᱸᱜᱮ ᱨᱮ ᱵᱟᱯᱞᱟ ᱨᱮ ᱵᱤᱦᱟᱹ ᱨᱮ ᱫᱩᱲᱩᱵ ᱥᱚᱸᱜᱮ ᱠᱟᱛᱮᱫ ᱟᱸᱡᱚᱢ ᱟᱸᱡᱚᱢ ᱛᱮ ᱪᱮᱫ ᱠᱟᱱᱟ ᱱᱚᱣᱟ ᱠᱚᱫᱚ᱾ ᱦᱮᱸ, ᱟᱵᱚᱨᱮᱱ ᱜᱩᱨᱩ ᱢᱟ ᱮᱠᱫᱚᱢ ᱚᱱᱠᱟ ᱠᱟᱱ ᱜᱮᱭᱟ᱾ ᱦᱮᱸ᱾ ᱵᱟᱯᱞᱟ ᱵᱤᱦᱟᱹ ᱨᱮ ᱚᱸᱰᱮ ᱢᱤᱫ ᱞᱮᱠᱟ ᱚᱸᱰᱮ ᱥᱮᱞᱮᱫᱚᱜ, ᱢᱚᱛᱞᱚᱵ ᱚᱸᱰᱮ ᱛᱟᱦᱮᱸ ᱠᱟᱛᱮᱫ ᱟᱸᱡᱚᱢ᱾ ᱟᱨᱦᱚᱸ ᱢᱤᱫᱴᱮᱡ, ᱟᱨ ᱢᱤᱫ ᱡᱟᱭᱜᱟ ᱨᱮ ᱜᱩᱨᱩ ᱠᱚ ᱛᱟᱦᱮᱱ ᱛᱟᱵᱚᱱᱟ, ᱚᱱᱟ ᱫᱚ ᱦᱩᱭᱩᱜ ᱠᱟᱱᱟ ᱫᱤᱱᱟᱹᱢ ᱦᱤᱞᱳᱜ ᱜᱮ ᱟᱹᱭᱩᱵ ᱞᱮᱱᱠᱷᱟᱱ ᱜᱮ ᱯᱩᱨᱩᱫᱷᱩᱞ ᱠᱚ ᱥᱟᱶᱛᱮ ᱠᱩᱞᱦᱤ ᱨᱮ ᱫᱩᱲᱩᱵ ᱠᱟᱛᱮ ᱜᱟᱯᱟᱞ ᱢᱟᱨᱟᱣ᱾ ᱱᱚᱣᱟ ᱢᱤᱫᱴᱮᱡ ᱜᱩᱨᱩ, ᱟᱨ ᱢᱤᱫᱴᱮᱡ ᱜᱩᱨᱩ ᱞᱮᱠᱟ ᱦᱮᱱᱟᱜ ᱠᱚᱛᱟ ᱵᱚᱱᱟ, ᱡᱟᱦᱟᱸ ᱫᱚ ᱜᱷᱟᱨᱚᱸᱡᱽ ᱨᱮ ᱟᱵᱚᱨᱮᱱ ᱯᱩᱨᱩᱫᱷᱩᱞ ᱠᱚ ᱥᱟᱶᱛᱮ ᱫᱩᱲᱩᱵ ᱠᱟᱛᱮ ᱢᱟᱨᱮ ᱠᱟᱛᱷᱟ ᱠᱚ ᱜᱟᱞᱢᱟᱨᱟᱣ ᱥᱮ ᱥᱮᱨᱮᱧ ᱠᱚ ᱥᱮᱨᱮᱧ ᱠᱟᱛᱮ ᱜᱮ ᱵᱟᱰᱟᱭ᱾ ᱟᱫᱚ ᱱᱚᱜᱼᱚ ᱱᱚᱣᱟ ᱫᱷᱟᱨᱟ ᱨᱮ ᱤᱧ ᱫᱚ ᱯᱮᱭᱟ ᱜᱩᱨᱩ ᱱᱚᱰᱮᱧ ᱧᱮᱞ ᱧᱟᱢᱮᱫ ᱠᱚᱣᱟ᱾ ᱟᱫᱚ ᱱᱤᱛ ᱠᱟᱛᱮ ᱱᱚᱜᱼᱚ ᱱᱚᱣᱟ ᱠᱚ ᱟᱢ ᱚᱠᱟ ᱞᱮᱠᱟᱢ ᱧᱮᱞᱮᱫ ᱠᱟᱱᱟ? ᱛᱤᱱᱟᱹᱜ ᱜᱟᱱ ᱱᱚᱜᱼᱚ ᱱᱚᱝᱠᱟᱱ ᱜᱩᱨᱩ ᱥᱟᱶᱛᱮ ᱠᱚ ᱫᱩᱲᱩᱵ ᱧᱟᱯᱟᱢ ᱠᱟᱱ ᱛᱟᱵᱚᱱᱟ? ᱱᱮ ᱦᱟᱹᱞᱤᱢ ᱧᱮᱞ ᱞᱮᱠᱷᱟᱡ ᱫᱚ ᱮᱠᱫᱚᱢ ᱱᱚᱣᱟ ᱠᱚᱫᱚ ᱮᱠᱫᱚᱢ ᱛᱮᱜᱮ ᱜᱟᱞᱢᱟᱨᱟᱣ ᱫᱚ ᱵᱟᱝ ᱦᱩᱭᱩᱜ ᱠᱟᱱᱟ᱾ ᱱᱚᱜᱼᱚᱭ ᱱᱚᱣᱟ ᱟᱵᱚᱣᱟᱜ ᱚᱠᱟᱴᱟᱜ ᱟᱹᱨᱤᱪᱟᱹᱞᱤ ᱵᱟᱵᱚᱛ ᱨᱮ ᱥᱮ ᱟᱵᱚᱣᱟᱜ ᱢᱟᱹᱡᱷᱤ ᱯᱟᱨᱜᱟᱱᱟ ᱵᱟᱵᱚᱛ ᱨᱮ ᱮᱠᱫᱚᱢ ᱜᱟᱞᱢᱟᱨᱟᱣ ᱫᱚ ᱵᱟᱝ ᱦᱩᱭᱩᱜ ᱠᱟᱱᱟ᱾ ᱟᱨ ᱱᱮᱛᱟᱨ ᱵᱟᱯᱞᱟ ᱵᱤᱦᱟᱹ ᱨᱮ ᱱᱚᱣᱟ ᱛᱟᱦᱟᱸ ᱨᱮᱛᱟ ᱦᱚᱸᱠᱚ ᱦᱩᱭ ᱦᱚᱪᱚᱭᱮᱫ ᱜᱮᱭᱟ, ᱢᱟᱱᱮ ᱱᱤᱭᱚᱢ ᱱᱟᱢ ᱠᱟ ᱣᱟᱥᱛᱮ᱾ ᱢᱮᱱᱠᱷᱟᱱ ᱱᱚᱣᱟ ᱨᱟᱹᱲ ᱦᱚᱸ ᱱᱚᱝᱠᱟᱱᱟᱜ ᱠᱷᱚᱡ ᱫᱚᱠᱚ ᱚᱪᱚᱜ ᱮᱱᱟ᱾ ᱮᱢᱚᱱ ᱮᱢᱚᱱ ᱠᱚ ᱥᱮᱨᱮᱧ ᱮᱫᱟ, ᱵᱟᱝ ᱫᱚ ᱚᱱᱟ ᱫᱚ ᱡᱟᱶᱟᱭ ᱫᱷᱩᱛᱤ ᱛᱟᱦᱟᱸ ᱨᱮᱛᱟ ᱠᱟᱱ, ᱵᱟᱝ ᱫᱚ ᱪᱮᱫ ᱠᱟᱱ, ᱵᱚᱞᱮ ᱨᱟᱹᱲ ᱦᱚᱸ ᱵᱟᱢ ᱠᱩᱥᱤᱭᱟᱜᱼᱟ᱾ ᱟᱫᱚ ᱚᱱᱟᱛᱮ ᱩᱱᱟᱹᱜ ᱜᱟᱱ ᱟᱠᱚᱨᱥᱚᱱ ᱵᱟᱠᱚ ᱵᱩᱡᱷᱟᱹᱣ ᱮᱫᱟ ᱱᱮᱛᱟᱨ ᱨᱮᱱ ᱚᱠᱚᱭ ᱠᱚ ᱜᱤᱫᱽᱨᱟᱹ ᱠᱚ᱾ ᱚᱱᱟ ᱨᱟᱹᱲ ᱨᱮ ᱡᱩᱫᱤ ᱚᱱᱟ ᱪᱚᱢᱚᱠ ᱵᱟᱝ ᱛᱟᱦᱮᱱ ᱠᱷᱟᱡ, ᱦᱮᱸ, ᱵᱷᱮᱨᱤᱭᱮᱥᱚᱱ ᱡᱩᱫᱤ ᱵᱟᱝ ᱛᱟᱦᱮᱱ ᱠᱷᱟᱡ, ᱚᱱᱟ ᱥᱮᱨᱮᱧ ᱫᱚ ᱩᱱᱤ ᱫᱚ ᱵᱟᱭ ᱮᱠᱥᱮᱯᱴ ᱛᱟᱢᱟ᱾ ᱟᱨ ᱱᱚᱣᱟ ᱦᱚᱸ ᱢᱤᱫ ᱵᱟᱨ ᱡᱟᱭᱜᱟ ᱨᱮ ᱟᱸᱡᱚᱢᱚᱜᱼᱟ, ᱮᱱᱛᱮᱫ ᱱᱚᱝᱠᱟᱱᱟᱜ ᱛᱤᱱᱨᱮ ᱠᱟᱹᱢᱤ ᱦᱚᱨᱟ ᱠᱚ ᱚᱨᱟᱢᱚᱜ ᱠᱟᱱᱟ, ᱵᱟᱯᱞᱟ ᱵᱤᱦᱟᱹ ᱥᱮ ᱚᱱᱠᱟᱱ ᱫᱩᱲᱩᱵ ᱧᱟᱯᱟᱢ ᱨᱮ, ᱛᱮᱦᱮᱧ ᱠᱷᱚᱡ 10-15 ᱵᱚᱪᱷᱚᱨ ᱞᱟᱦᱟᱨᱮ ᱡᱟᱦᱟᱸ ᱞᱮᱠᱟ ᱥᱮᱨᱮᱧ ᱠᱚ ᱢᱚᱛᱞᱚᱵ ᱥᱮᱨᱮᱧ ᱠᱚ ᱨᱮᱭᱟᱜ ᱠᱟᱛᱷᱟ ᱠᱚ ᱧᱟᱢᱚᱜ ᱠᱟᱱ ᱛᱟᱦᱮᱸ ᱠᱟᱱᱟ᱾ ᱱᱤᱛ ᱠᱟᱛᱮ ᱚᱱᱠᱟᱱᱟᱜ ᱠᱟᱛᱷᱟ ᱠᱚᱫᱚ ᱵᱟᱝ ᱧᱟᱢᱚᱜ ᱠᱟᱱᱟ᱾ ᱟᱫᱚ ᱪᱮᱫ ᱮᱱᱟᱱᱟᱜ ᱠᱟᱛᱷᱟ ᱠᱚᱫᱚ ᱩᱱᱟᱹᱜ ᱡᱚᱛᱷᱟᱛ ᱥᱮ ᱢᱚᱡᱟᱜ ᱵᱟᱝ ᱛᱟᱦᱮᱸ ᱠᱟᱱᱟ, ᱥᱮ ᱱᱤᱛᱟᱜ ᱜᱮ, ᱚᱠᱟ ᱞᱮᱠᱟ ᱱᱚᱣᱟ ᱨᱮᱢ ᱧᱮᱞᱮᱫ ᱠᱟᱱᱟ? ᱥᱮ ᱪᱮᱫ ᱞᱮᱠᱟ ᱦᱩᱭᱩᱜ ᱡᱟᱹᱨᱩᱲ ᱠᱟᱱᱟ? ᱢᱟᱱᱮ ᱠᱟᱛᱷᱟ ᱫᱚ ᱡᱚᱛᱷᱟᱛ ᱜᱮ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱦᱚᱲ ᱚᱱᱟ ᱠᱟᱛᱷᱟ ᱫᱚᱠᱚ ᱦᱤᱲᱤᱧ ᱠᱮᱫᱟ᱾ ᱨᱟᱹᱲ ᱦᱚᱸᱭ ᱦᱤᱲᱤᱧ ᱠᱮᱫᱟ, ᱠᱟᱛᱷᱟ ᱦᱚᱸᱭ ᱦᱤᱲᱤᱧ ᱠᱮᱫᱟ᱾ ᱟᱫᱚ ᱱᱚᱣᱟᱛᱮ ᱮᱠᱫᱚᱢ ᱢᱟᱱᱮ ᱟᱫ ᱪᱟᱵᱟᱜ ᱠᱟᱱ ᱛᱟᱵᱚᱱᱟ᱾ ᱯᱟᱥᱮᱡ ᱠᱷᱟᱡ ᱱᱚᱰᱮ ᱢᱤᱫ ᱵᱟᱨ ᱠᱚ ᱨᱚᱲ ᱠᱟᱫᱟ ᱡᱮ ᱱᱮᱛᱟᱨ ᱫᱚ ᱚᱞ ᱯᱟᱲᱦᱟᱣ ᱛᱮᱠᱚ ᱞᱟᱦᱟ ᱟᱠᱟᱱ ᱛᱟᱵᱚᱱᱟ ᱟᱵᱚᱨᱮᱱ ᱜᱤᱫᱽᱨᱟᱹ ᱠᱚ, ᱟᱨ ᱚᱱᱟ ᱞᱮᱠᱟᱨᱮ ᱥᱚᱢᱟᱡᱽ ᱨᱮᱭᱟᱜ ᱡᱟᱦᱟᱸ ᱠᱚ ᱫᱟᱢᱟᱱᱟᱜ ᱢᱩᱨᱟᱹᱭ ᱠᱚ ᱢᱮᱱᱟᱜ ᱛᱟᱵᱚᱱᱟ, ᱵᱤᱥᱮᱥ ᱠᱟᱭᱛᱮ ᱛᱮᱦᱮᱧ ᱫᱚ ᱟᱵᱚ ᱥᱮᱨᱮᱧ ᱪᱮᱛᱟᱱ ᱨᱮᱵᱚᱱ ᱜᱟᱞᱢᱟᱨᱟᱣ ᱠᱟᱱᱟ᱾ ᱥᱮᱨᱮᱧ ᱥᱮ ᱛᱤᱨᱭᱳ, ᱵᱤᱥᱮᱥ ᱠᱟᱭᱛᱮ ᱨᱩ᱾ ᱦᱮᱸ, ᱟᱫᱚ ᱦᱚᱸᱜᱼᱚ ᱱᱚᱣᱟ ᱡᱟᱭᱜᱟ ᱨᱮ ᱞᱟᱹᱭᱮᱫ ᱠᱟᱱᱟ ᱠᱚ ᱡᱮ ᱛᱤᱨᱭᱳ ᱚᱨᱚᱝ ᱫᱚ ᱵᱮᱠᱟᱨ ᱜᱮᱭᱟ ᱥᱮ ᱵᱟᱱᱟᱢ ᱦᱚᱸ ᱵᱮᱠᱟᱨ ᱜᱮᱭᱟ, ᱛᱩᱢᱫᱟᱜ ᱴᱟᱢᱟᱠ ᱨᱩ ᱦᱚᱸ ᱵᱮᱠᱟᱨ ᱜᱮᱭᱟ᱾ ᱟᱫᱚ ᱱᱮᱛᱟᱨ ᱫᱚ ᱟᱫᱷᱩᱱᱤᱠ ᱢᱚᱰᱟᱨᱱ ᱤᱭᱟᱹ ᱠᱟᱱᱟ, ᱚᱱᱟ ᱤᱭᱟᱹᱛᱮ ᱰᱤᱡᱮ ᱠᱚ ᱞᱟᱜᱟᱣᱮᱫ ᱠᱟᱱᱟ ᱟᱨ ᱪᱷᱟᱯᱚᱞ ᱠᱚ ᱮᱱᱮᱡ ᱠᱟᱱᱟ᱾ ᱢᱮᱱᱠᱷᱟᱱ ᱱᱚᱜᱼᱚᱭ ᱡᱮ ᱪᱷᱟᱯᱚᱞ ᱮᱱᱮᱡ ᱥᱚᱸᱜᱮ ᱛᱮ ᱱᱚᱜᱼᱚᱭ ᱡᱟᱶᱟᱭ ᱤᱭᱟᱹ ᱨᱮᱦᱚᱸ ᱫᱷᱩᱛᱤᱢ ᱢᱮᱱ ᱥᱮ ᱵᱟᱹᱦᱩ ᱵᱟᱸᱫᱮᱢ ᱢᱮᱱ, ᱱᱚᱜᱼᱚ ᱱᱚᱰᱮ ᱟᱹᱰᱤ ᱠᱷᱟᱹᱱᱫᱽᱨᱤ ᱠᱷᱟᱹᱱᱫᱽᱨᱤ ᱠᱟᱛᱷᱟ ᱠᱚ ᱢᱮᱱᱟᱜᱼᱟ, ᱢᱮᱱᱫᱚ ᱵᱷᱤᱛᱨᱤ ᱟᱢᱮ ᱡᱚᱴᱮᱫ ᱛᱤᱭᱳᱜ ᱮᱫ ᱢᱮᱭᱟ᱾ ᱟᱫᱚ ᱮᱱᱟᱱᱟᱜ ᱟᱨ ᱱᱤᱛᱟᱜ ᱛᱷᱚᱲᱟ ᱜᱟᱱ ᱛᱩᱞᱟᱹᱡᱚᱠᱷᱟ ᱠᱟᱛᱮᱢ ᱞᱟᱹᱭ ᱟᱵᱚᱱ ᱠᱷᱟᱡ ᱟᱹᱰᱤ ᱱᱟᱯᱟᱭ ᱠᱚᱜᱼᱟ᱾ ᱟᱨ ᱛᱷᱚᱲᱟ ᱜᱟᱱ ᱥᱮᱨᱮᱧ ᱛᱟᱞᱟᱛᱮ᱾ ᱟᱭᱥᱣᱟᱥᱟᱜ ᱫᱚ ᱱᱚᱣᱟ ᱢᱤᱫᱴᱟᱝ ᱟᱹᱰᱤ ᱢᱟᱨᱟᱝ ᱠᱩᱨᱩᱢᱩᱴᱩ ᱛᱟᱦᱮᱸ ᱠᱟᱱᱟ, ᱯᱟᱥᱮᱡ ᱵᱚᱱ ᱟᱸᱡᱚᱢ ᱟᱠᱟᱫ ᱜᱮᱭᱟ, ᱢᱤᱫ ᱡᱚᱠᱷᱚᱡ ᱫᱚ ᱠᱮᱥᱮᱴ ᱮ ᱩᱰᱩᱠᱮᱫ ᱛᱟᱦᱮᱱᱟ᱾ ᱮᱵᱚᱝ ᱟᱵᱚ ᱱᱚᱣᱟ ᱵᱷᱟᱨᱚᱛ ᱫᱤᱥᱚᱢ ᱨᱮ, ᱵᱤᱥᱮᱥ ᱠᱟᱭᱛᱮ ᱡᱷᱟᱲᱠᱷᱚᱸᱰ ᱟᱨ ᱯᱚᱥᱪᱤᱢ ᱵᱟᱝᱞᱟ, ᱟᱨ ᱟᱥᱟᱢ, ᱱᱚᱝᱠᱟᱱ ᱵᱷᱟᱜᱮ ᱵᱷᱟᱜᱮ ᱥᱤᱞᱯᱤ ᱠᱚ ᱦᱟᱞᱟᱝ ᱥᱟᱢᱴᱟᱣ ᱠᱟᱛᱮ ᱚᱱᱟ ᱨᱮᱠᱚᱨᱰᱤᱝ ᱦᱩᱭ ᱠᱟᱱ ᱛᱟᱦᱮᱱᱟ᱾ ᱡᱮᱢᱚᱱ ᱚᱸᱰᱮ ᱡᱤᱴᱩ ᱠᱤᱥᱠᱩ ᱢᱮᱱᱟᱭᱟ, ᱥᱤᱞᱤᱜᱩᱲᱤ ᱨᱮᱱ ᱠᱟᱱᱟᱭ, ᱩᱱᱤ ᱫᱚ ᱟᱫᱚ ᱛᱮ ᱵᱤᱦᱟᱨ ᱨᱮᱱ ᱦᱚᱲ ᱠᱟᱱᱟᱭ, ᱥᱤᱞᱤᱜᱩᱲᱤ ᱨᱮᱭ ᱠᱟᱹᱢᱤᱭᱟ᱾ ᱛᱟᱨᱯᱚᱨᱮ ᱵᱷᱚᱨᱚᱛ ᱴᱩᱰᱩ ᱞᱮᱠᱟᱱ ᱦᱚᱲ ᱢᱮᱱᱟᱜ ᱠᱚᱣᱟ᱾ ᱛᱟᱨᱯᱚᱨᱮ ᱱᱩᱭ ᱤᱧ ᱡᱚᱡᱚᱢ ᱛᱤ ᱥᱮᱫ ᱨᱮᱭ ᱫᱩᱲᱩᱵ ᱠᱟᱱ ᱢᱟᱱᱚᱛᱟᱱ ᱢᱚᱱᱳᱨᱚᱧᱡᱚᱱ ᱢᱩᱨᱢᱩ, ᱱᱩᱭ ᱦᱚᱸ ᱢᱤᱣᱡᱤᱠ ᱪᱮᱛᱟᱱ ᱨᱮ ᱟᱹᱰᱤ ᱟᱸᱴ ᱢᱟᱱᱮ ᱟᱵᱚᱣᱟᱜ ᱥᱟᱱᱛᱟᱞᱤ ᱴᱨᱮᱰᱤᱥᱚᱱᱟᱞ ᱢᱟ ᱢᱮᱱᱟᱜ ᱜᱮ, ᱚᱱᱟ ᱪᱷᱟᱰᱟ ᱦᱚᱸ ᱢᱟᱱᱮ ᱳᱭᱮᱥᱴᱟᱨᱱ ᱤᱭᱟᱹ ᱨᱮᱦᱚᱸ ᱱᱤᱛᱚᱜ ᱫᱚ ᱢᱤᱫᱴᱮᱱ ᱫᱚᱠᱷᱚᱞ ᱠᱮᱫᱟ ᱟᱨᱠᱤ, ᱢᱟᱱᱮ ᱪᱮᱫ ᱠᱮᱫᱟᱭ ᱚᱱᱠᱟ᱾ ᱟᱨ ᱱᱚᱝᱠᱟᱱ ᱱᱚᱝᱠᱟᱱ ᱥᱤᱞᱯᱤ ᱟᱹᱜᱩ ᱠᱟᱛᱮ ᱜᱮ ᱚᱱᱟ ᱥᱮᱨᱮᱧ ᱫᱩᱨᱟᱹᱝ ᱫᱚ ᱦᱩᱭᱩᱜ ᱠᱟᱱ ᱛᱟᱦᱮᱸᱫ᱾ ᱱᱤᱛᱚᱜ ᱚᱠᱚᱭ ᱠᱚᱵᱚᱱ ᱧᱮᱞᱮᱫ ᱠᱚ, ᱱᱚᱜᱼᱚᱭ ᱠᱚ ᱟᱵᱚᱣᱟᱜ ᱥᱟᱱᱛᱟᱞᱤ ᱥᱮᱨᱮᱧᱮᱫ ᱠᱟᱱ ᱠᱚ, ᱦᱮᱸ, ᱩᱱᱤ ᱞᱟᱞ ᱥᱩᱥᱟᱱᱛ ᱥᱚᱨᱮᱱ, ᱥᱴᱤᱯᱷᱮᱱ ᱴᱩᱰᱩ, ᱦᱮᱸ, ᱜᱩᱰᱰᱤ ᱦᱮᱢᱵᱨᱚᱢ, ᱫᱷᱟᱹᱱᱤ ᱢᱟᱨᱟᱱᱰᱤ, ᱱᱩᱠᱩ ᱱᱩᱠᱩ ᱥᱤᱞᱯᱤ ᱫᱚ ᱮᱠᱷᱮᱱ ᱟᱭᱥᱣᱟᱠᱥ ᱨᱮᱱ ᱯᱨᱚᱰᱟᱠᱴ ᱠᱟᱱᱟ ᱠᱚ᱾ ᱩᱱᱠᱩᱣᱟᱜ ᱦᱚᱸ ᱥᱮᱨᱮᱧ ᱧᱮᱞ ᱛᱟᱠᱚᱣᱟ, ᱵᱚᱞᱮ ᱩᱱᱠᱩ ᱫᱚ ᱟᱹᱰᱤ ᱟᱸᱴ ᱫᱚ ᱦᱟᱱᱛᱮ ᱫᱚ ᱵᱟᱠᱚ ᱪᱟᱞᱟᱣ ᱠᱟᱱᱟ, ᱢᱟᱱᱮ ᱮᱴᱟᱜ ᱠᱚᱣᱟᱜ ᱴᱨᱮᱰᱤᱥᱚᱱᱟᱞ ᱵᱟᱦᱨᱮ ᱫᱚ ᱵᱟᱠᱚ ᱪᱟᱞᱟᱣ ᱠᱟᱱᱟ᱾ ᱚᱱᱟ ᱫᱚᱠᱚ ᱡᱟᱜ ᱟᱹᱜᱩ ᱟᱠᱟᱫ ᱜᱮᱭᱟ᱾ ᱟᱫᱚ ᱱᱚᱜᱼᱚᱭ ᱡᱮ ᱡᱟᱶᱟᱭ ᱫᱷᱩᱛᱤ ᱛᱟᱦᱟᱸ ᱨᱮᱛᱟ, ᱥᱮ ᱚᱱᱮ ᱠᱟᱨᱟᱢ ᱵᱤᱱᱛᱤ ᱨᱮ ᱚᱠᱟ ᱠᱚ ᱥᱮᱨᱮᱧ, ᱨᱤᱸᱡᱟᱹ ᱠᱚ, ᱵᱷᱤᱱᱥᱟᱹᱨ ᱠᱚ, ᱚᱱᱟ ᱫᱚ ᱵᱟᱰᱟᱭ ᱟᱫᱚᱜ ᱠᱟᱱ ᱜᱮᱭᱟ᱾ ᱟᱫᱚ ᱤᱧᱟᱹᱜ ᱫᱚ ᱠᱩᱨᱩᱢᱩᱴᱩ ᱦᱩᱭ ᱠᱟᱱᱟ, ᱡᱩᱫᱤ ᱚᱱᱠᱟ ᱡᱟᱦᱟᱱᱟᱜ ᱥᱩᱡᱳᱜᱽ ᱧᱟᱢ ᱞᱮᱱᱠᱷᱟᱱ ᱚᱱᱟ ᱠᱚ ᱨᱮᱠᱚᱨᱰᱤᱝ ᱫᱚᱦᱚ ᱠᱟᱜ, ᱵᱚᱞᱮ ᱱᱩᱠᱩ ᱡᱟᱦᱟᱸ ᱛᱤᱱᱟᱹᱜ ᱳᱭᱮᱥᱴᱟᱨᱱ ᱤᱭᱟᱹ ᱨᱮ ᱪᱮᱫ ᱢᱟ, ᱢᱮᱱᱠᱷᱟᱱ ᱚᱱᱟ ᱟᱥᱚᱞᱟᱜ ᱚᱠᱟᱴᱟᱜ ᱠᱟᱱ ᱛᱟᱭᱟ ᱟᱭᱟᱜ ᱯᱞᱟᱴᱯᱷᱚᱨᱢ, ᱚᱱᱟ ᱫᱚ ᱚᱸᱰᱮ ᱠᱷᱚᱡ ᱜᱮ ᱢᱟᱱᱮ ᱛᱩᱢᱟᱹᱞ ᱦᱟᱛᱟᱣ ᱠᱟᱛᱮ ᱚᱱᱟ ᱠᱚ ᱥᱮᱨᱮᱧ ᱫᱟᱲᱮᱭᱟᱜ᱾ ᱚᱱᱟ ᱡᱟᱶᱟᱭ ᱫᱷᱩᱛᱤ ᱨᱮᱭᱟᱜ ᱢᱤᱫᱴᱮᱡ ᱥᱮᱨᱮᱧ ᱛᱟᱞᱟᱛᱮ ᱟᱸᱡᱚᱢ ᱦᱚᱪᱚ ᱞᱮ ᱢᱮ᱾ ᱟᱪᱪᱷᱟ, ᱡᱟᱶᱟᱭ ᱫᱷᱩᱛᱤ ᱫᱚ ᱱᱚᱝᱠᱟ ᱠᱟᱱᱟ, ᱱᱩᱠᱩ ᱵᱟᱹᱨᱭᱟᱹᱛ ᱠᱚᱠᱚ ᱪᱟᱞᱟᱜᱼᱟ ᱦᱟᱸᱰᱮ, ᱦᱮᱸ, ᱟᱫᱚ ᱟᱭᱢᱟ ᱥᱮᱨᱮᱧ ᱜᱮ ᱦᱮᱱᱟᱜ, ᱚᱱᱟ ᱠᱷᱟᱡ ᱫᱚ ᱥᱟᱨᱟ ᱫᱤᱱ ᱞᱟᱜᱟᱜᱼᱟ᱾ ᱟᱫᱚ ᱢᱮᱱ ᱢᱤᱫᱴᱮᱡ ᱤᱧ ᱥᱮᱨᱮᱧᱮᱫ ᱛᱟᱵᱚᱱᱟ, ᱚᱱᱟ ᱫᱚ ᱦᱩᱭᱩᱜ ᱠᱟᱱᱟ ᱱᱚᱝᱠᱟ᱾ ᱛᱟᱦᱟᱨᱮ ᱛᱟ ᱱᱟ ᱱᱟ ᱛᱟᱨᱮ ᱱᱟ, ᱛᱟᱦᱟᱨᱮ ᱛᱟ ᱱᱟ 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 ᱦᱳ᱾ ᱛᱟᱦᱟᱨᱮ ᱛᱟ ᱱᱟ ᱱᱟ ᱛᱟᱨᱮ ᱱᱟ, ᱛᱟᱦᱟᱨᱮ ᱛᱟ ᱱᱟ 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 ᱦᱳ᱾ ᱛᱟᱦᱟᱨᱮ ᱛᱟ ᱱᱟ ᱱᱟ ᱛᱟᱨᱮ ᱱᱟ, ᱛᱟᱦᱟᱨᱮ ᱛᱟ ᱱᱟ ᱱᱟ ᱛᱟᱨᱮ ᱱᱟ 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 ᱦᱳ᱾ ᱛᱟᱦᱟᱨᱮ ᱛᱟ ᱱᱟ ᱱᱟ ᱛᱟᱨᱮ ᱱᱟ, ᱛᱟᱦᱟᱨᱮ ᱛᱟ ᱱᱟ ᱱᱟ ᱛᱟᱨᱮ ᱱᱟ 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 ᱦᱳ᱾ ᱟᱫᱚ ᱚᱱᱟᱨᱮ ᱠᱟᱛᱷᱟ ᱤᱫᱤᱭᱟᱜ ᱦᱩᱭᱩᱜᱼᱟ ᱱᱤᱛᱚᱜ ᱫᱚ᱾ ᱡᱟᱱᱟᱢ ᱠᱷᱚᱱ ᱜᱮ ᱦᱚᱯᱚᱱ ᱮᱨᱟ ᱱᱟᱯᱟᱱ ᱚᱲᱟᱜ ᱨᱮ ᱠᱚ ᱦᱟᱨᱟ ᱵᱩᱨᱩᱜᱼᱟ᱾ ᱡᱟᱱᱟᱢ ᱠᱷᱚᱱ ᱜᱮ ᱦᱚᱯᱚᱱ ᱮᱨᱟ ᱱᱟᱯᱟᱱ ᱚᱲᱟᱜ ᱨᱮ ᱠᱚ ᱦᱟᱨᱟ ᱵᱩᱨᱩᱜᱼᱟ᱾ ᱦᱟᱨᱟ ᱠᱩᱲᱤ ᱡᱩᱣᱟᱹᱱ ᱞᱮᱱᱠᱷᱟᱱ ᱵᱟᱞᱟᱧ ᱛᱟᱠᱚ ᱨᱟᱱᱮ ᱯᱷᱟᱱᱮ ᱠᱚ ᱵᱟᱹᱱᱤᱡᱽ ᱱᱤᱫᱤ ᱠᱚ᱾ ᱦᱟᱨᱟ ᱠᱩᱲᱤ ᱡᱩᱣᱟᱹᱱ ᱞᱮᱱᱠᱷᱟᱱ ᱵᱟᱞᱟᱧ ᱛᱟᱠᱚ ᱨᱟᱱᱮ ᱵᱷᱟᱱᱮ ᱠᱚ ᱵᱟᱹᱱᱤᱡᱽ ᱱᱤᱫᱤ ᱠᱚ᱾ ᱱᱚᱣᱟ ᱥᱟᱶᱛᱮ ᱢᱩᱪᱟᱹᱫ ᱨᱮᱫᱚ ᱟᱨᱦᱚᱸ ᱫᱚᱝ ᱠᱚ ᱥᱮᱨᱮᱧᱟ᱾ ᱦᱚᱯᱚᱱ ᱮᱨᱟ ᱵᱤᱦᱟᱹᱭ ᱡᱟᱶᱟᱭ ᱜᱷᱟᱨᱚᱸᱡᱽ ᱨᱮᱜᱮ ᱱᱟᱯᱟᱱ ᱚᱲᱟᱜ ᱨᱮᱫᱚ ᱠᱩᱸᱣᱟᱨᱤ ᱵᱷᱳᱨ᱾ ᱦᱚᱯᱚᱱ ᱮᱨᱟ ᱵᱤᱦᱟᱹᱭ ᱡᱟᱶᱟᱭ ᱜᱷᱟᱨᱚᱸᱡᱽ ᱨᱮᱜᱮ ᱱᱟᱯᱟᱱ ᱚᱲᱟᱜ ᱨᱮᱫᱚ ᱠᱩᱸᱣᱟᱨᱤ ᱵᱷᱳᱨ᱾ ᱦᱟᱨᱟ ᱠᱩᱲᱤ ᱦᱚᱯᱚᱱ ᱮᱨᱟ ᱥᱟᱥᱟᱝ ᱪᱮᱬᱮ ᱵᱟᱨ ᱫᱤᱱ ᱡᱩᱨᱤ ᱫᱩᱞᱟᱹᱲ ᱨᱮᱜᱮ ᱡᱚᱱᱚᱢ, ᱡᱩᱨᱤ ᱫᱩᱞᱟᱹᱲ ᱨᱮᱜᱮ ᱡᱚᱱᱚᱢ ᱡᱚᱱᱚᱢ᱾ ᱚᱱᱮ ᱚᱱᱠᱟ᱾ ᱥᱟᱹᱨᱤᱜᱮ ᱟᱢ ᱴᱷᱮᱡ ᱢᱟ ᱟᱹᱰᱤ ᱫᱤᱱ ᱢᱟ ᱮᱱᱛᱮᱫ ᱥᱮᱫᱟᱭ ᱢᱟ ᱢᱟᱹᱫᱟᱹᱲᱤᱭᱟᱹ ᱜᱮᱢ ᱛᱟᱦᱮᱸ ᱠᱟᱱᱟ, ᱟᱨ ᱢᱟᱹᱫᱟᱹᱲᱤᱭᱟᱹ ᱠᱚᱣᱟᱜ ᱫᱚ ᱵᱟᱝ ᱫᱚᱭ ᱠᱚᱲᱟᱜ ᱠᱟᱱ, ᱵᱟᱝ ᱫᱚᱭ ᱦᱟᱲᱟᱢᱚᱜ ᱠᱟᱱ, ᱱᱚᱣᱟ ᱫᱚ ᱵᱟᱭ ᱵᱟᱪᱷᱟᱣᱟ᱾ ᱵᱚᱨᱚᱝ ᱛᱤᱱᱟᱹᱜ ᱦᱟᱲᱟᱢᱟ ᱩᱱᱟᱹᱜ ᱜᱮ ᱟᱨᱦᱚᱸ ᱡᱟᱹᱥᱛᱤ ᱚᱱᱟ ᱜᱟᱵᱤ ᱛᱮᱫ ᱟᱨᱦᱚᱸ ᱡᱟᱹᱥᱛᱤ ᱩᱰᱩᱠᱚᱜᱼᱟ᱾ ᱥᱟᱹᱨᱤᱜᱮ ᱱᱚᱝᱠᱟᱱᱟᱜ ᱜᱟᱞᱢᱟᱨᱟᱣ ᱥᱮ ᱱᱚᱜᱼᱚᱭ ᱡᱟᱦᱟᱸ ᱠᱚ ᱟᱢᱮᱢ ᱨᱟᱹᱠᱷᱤ ᱡᱚᱜᱟᱣ ᱟᱠᱟᱫ, ᱠᱷᱟᱴᱚ ᱥᱚᱢᱚᱭ ᱨᱮᱫᱚ ᱱᱚᱣᱟ ᱠᱚᱫᱚ ᱢᱩᱥᱠᱤᱞᱟᱱᱟᱜ ᱠᱟᱱᱟ᱾ ᱟᱨ ᱫᱟᱨᱟᱭᱠᱟᱱ ᱫᱤᱱ ᱟᱨᱦᱚᱸ ᱟᱢ ᱴᱷᱮᱡ ᱠᱷᱚᱡ ᱱᱚᱝᱠᱟᱱᱟᱜ ᱵᱟᱰᱟᱭ ᱞᱟᱹᱜᱤᱫ ᱟᱥ ᱛᱟᱦᱮᱱᱟ᱾ ᱡᱮᱞᱮᱠᱟ ᱥᱮᱨᱮᱧ ᱢᱟᱵᱚᱱ ᱥᱮᱨᱮᱧᱮᱫ ᱠᱟᱱᱟ, ᱢᱮᱱᱠᱷᱟᱱ ᱱᱚᱜᱼᱚ ᱱᱚᱣᱟ ᱠᱚ ᱨᱟᱹᱲ, ᱵᱤᱥᱮᱥ ᱠᱟᱭᱛᱮ ᱡᱮᱞᱮᱠᱟ ᱫᱚᱝ, ᱵᱟᱦᱟ, ᱥᱚᱨᱦᱟᱭ, ᱞᱟᱜᱽᱬᱮ, ᱵᱷᱤᱢᱥᱟᱹᱨ, ᱟᱨᱦᱚᱸ ᱱᱚᱝᱠᱟ ᱟᱹᱰᱤ ᱟᱭᱢᱟ ᱠᱚ ᱢᱮᱱᱟᱜᱼᱟ, ᱡᱚᱛᱚ ᱱᱤᱛᱚᱜ ᱵᱟᱹᱧ ᱢᱮᱱᱮᱫ ᱠᱟᱱᱟ᱾ ᱱᱚᱜᱼᱚ ᱱᱚᱣᱟ ᱠᱚ ᱥᱮᱨᱮᱧ ᱨᱮᱭᱟᱜ ᱢᱤᱢᱤᱫᱴᱮᱡ ᱤᱛᱤᱦᱟᱥ ᱢᱮᱱᱟᱜᱼᱟ, ᱚᱠᱟ ᱠᱷᱚᱡ ᱮᱦᱚᱵ ᱥᱤᱨᱡᱟᱹᱣ ᱟᱠᱟᱱᱟ, ᱱᱚᱣᱟ ᱪᱮᱫ ᱞᱮᱠᱟᱛᱮ ᱦᱮᱡ ᱟᱠᱟᱱᱟ, ᱱᱚᱣᱟ ᱠᱚ ᱨᱮᱭᱟᱜ ᱜᱟᱞᱢᱟᱨᱟᱣ ᱦᱚᱸ ᱟᱹᱰᱤ ᱡᱟᱹᱨᱩᱲ ᱵᱷᱤᱛᱨᱤ ᱢᱮᱱᱟᱜᱼᱟ᱾ ᱟᱫᱚ ᱱᱚᱣᱟ ᱠᱚ ᱵᱟᱲᱟᱭ ᱞᱟᱹᱜᱤᱫ ᱫᱟᱨᱟᱭ ᱠᱟᱱ ᱫᱤᱱ ᱟᱢ ᱴᱷᱮᱡ ᱟᱥ ᱛᱟᱦᱮᱱ ᱠᱟᱱᱟ, ᱟᱢ ᱥᱚᱸᱜᱮ ᱛᱮ ᱫᱩᱲᱩᱵ ᱧᱟᱯᱟᱢ ᱞᱟᱹᱜᱤᱫ᱾ ᱚᱱᱟ ᱥᱟᱶ ᱥᱚᱸᱜᱮ ᱛᱮ ᱛᱮᱦᱮᱧ ᱟᱨᱦᱚᱸ ᱵᱚᱱ ᱧᱟᱢ ᱟᱠᱟᱫᱮᱭᱟ, ᱱᱚᱰᱮ ᱢᱮᱱᱟᱭ ᱛᱟᱵᱚᱱᱟ ᱢᱚᱱᱳᱨᱚᱧᱡᱚᱱ ᱢᱩᱨᱢᱩ᱾ ᱟᱨ ᱱᱩᱭ ᱦᱚᱸ ᱟᱹᱰᱤ ᱦᱚᱲ ᱜᱮᱵᱚᱱ ᱧᱮᱞ ᱟᱠᱟᱫᱮᱭᱟ, ᱟᱨ ᱟᱡᱟᱜ ᱢᱚᱪᱟ ᱠᱷᱚᱱ ᱜᱮ ᱱᱟᱦᱟᱜ ᱱᱤᱛᱚᱜ ᱵᱚᱱ ᱟᱸᱡᱚᱢᱟ, ᱟᱡ ᱴᱷᱮᱱ ᱠᱷᱚᱱ ᱜᱮ᱾